ᱠᱚᱨᱟᱣ ᱫᱟᱭ ᱦᱟᱸᱜ᱾ ᱚᱱᱟ ᱫᱚ ᱪᱟᱢᱚᱪ ᱠᱚ ᱛᱷᱚᱲᱟ ᱞᱟᱹᱴᱩ ᱧᱚᱜ ᱜᱮᱭᱟ᱾ ᱟᱹᱰᱤ ᱞᱟᱹᱴᱩ ᱢᱮᱱᱟᱜᱼᱟ᱾ ᱩᱱᱟᱹᱜ ᱫᱚ ᱵᱟᱹᱧ ᱚᱱᱢᱟᱱ ᱞᱮᱫᱟ ᱤᱧ ᱫᱚ᱾ ᱛᱮᱦᱮᱧ ᱫᱚ ᱪᱚᱜ ᱟᱹᱠᱤᱱ ᱢᱮ᱾ ᱦᱮᱸ, ᱪᱮᱛᱟᱱ ᱪᱮᱛᱟᱱᱮ ᱪᱚᱜ ᱵᱟᱲᱟ ᱟᱠᱟᱱᱟ᱾ ᱮᱢᱚᱱ ᱪᱷᱚᱯ ᱤᱧ ᱪᱚᱜ ᱟᱭᱟ ᱵᱟᱝ, ᱥᱚᱡᱟ ᱩᱱᱤ ᱫᱤᱥᱟᱹ ᱩᱛᱟᱹᱨᱟ᱾ ᱡᱚᱦᱟᱭ ᱛᱩᱱᱩᱢ ᱩᱛᱟᱹᱨᱚᱜᱼᱟ ᱥᱮ ᱵᱟᱝ? ᱩᱱᱤ ᱤᱭᱟᱹ, ᱥᱚᱸᱜᱮ ᱠᱩᱲᱤ᱾ ᱢᱚᱡᱽ ᱛᱮ ᱮᱠᱫᱚᱢ ᱡᱚᱦᱟᱭ ᱢᱮ᱾ ᱱᱩᱭᱴᱟᱜ ᱪᱟᱦᱟᱵ ᱟᱢ ᱢᱚᱡᱽ ᱛᱮ, ᱱᱚᱜᱼᱚᱭ᱾ ᱦᱮᱸ, ᱢᱚᱡᱽ ᱛᱮ, ᱢᱚᱡᱽ ᱛᱮ᱾ ᱠᱟᱹᱴᱤᱡ ᱠᱟᱹᱴᱤᱡ ᱮᱢ ᱪᱟᱦᱟᱵ ᱫᱟ, ᱞᱟᱹᱴᱩ ᱧᱚᱜ ᱪᱟᱦᱟᱵ ᱢᱮ᱾ ᱵᱟᱢ ᱡᱚᱢᱟ ᱢᱚᱡᱽ ᱛᱮ᱾ ᱠᱚᱢ ᱠᱚᱢ ᱧᱚᱜ ᱠᱚ ᱜᱮᱢ ᱟᱸᱡᱚᱢᱟᱭ ᱠᱟᱱᱟ ᱠᱚ᱾ ᱱᱩᱭ ᱫᱚ ᱰᱟᱴᱟ ᱢᱟᱧ ᱞᱮᱠᱷᱟ ᱯᱩᱨᱟᱹᱣ ᱠᱮᱫ ᱛᱟᱭ᱾ 15 ᱫᱚ 30ᱴᱤ ᱰᱟᱴᱟᱣ ᱠᱟᱱᱟ᱾ 32ᱴᱤ ᱫᱚ ᱵᱟᱝ? ᱦᱮᱸ, ᱠᱚᱢ ᱜᱮᱛᱟᱭ ᱫᱚ᱾ ᱚᱠᱟ ᱠᱚᱨᱮ ᱪᱚ ᱱᱤᱭᱟᱹ ᱜᱩᱲ ᱟᱡᱚ ᱫᱚ ᱦᱟᱸᱜ ᱪᱟᱞᱟᱜᱼᱟ ᱵᱟᱝ? ᱦᱮᱸ? ᱵᱟᱲᱟᱭ ᱠᱟᱱᱟ ᱠᱚ, ᱛᱟᱦᱞᱮ ᱡᱚᱢ ᱞᱟᱹᱜᱤᱫ ᱛᱮ᱾ ᱚᱱᱟ ᱫᱚ ᱠᱩᱲᱤ, ᱦᱟᱱᱟᱴᱟᱜ ᱠᱟᱱᱟ, ᱦᱟᱱᱟᱴᱟᱜ ᱠᱟᱱᱟ, ᱤᱭᱟᱹ, ᱫᱟᱜ ᱫᱚ ᱱᱟ, ᱫᱟᱜ ᱫᱚ ᱱᱟ, ᱦᱟᱱᱟᱴᱟᱜ ᱠᱟᱱᱟ᱾ ᱥᱤᱸᱫᱩᱨ ᱛᱮ ᱟᱛᱟᱝ ᱠᱟᱜᱼᱟ ᱠᱷᱟᱡ ᱫᱚ᱾ ᱜᱩᱲ ᱡᱚᱢ᱾ ᱠᱟᱯ ᱠᱟᱯᱮᱢ ᱪᱟ ᱞᱟᱹᱴᱩ ᱧᱚᱜ, ᱜᱷᱚᱱᱚ ᱛᱮ᱾ ᱚᱱᱟ ᱞᱟᱹᱴᱩ ᱰᱤᱢᱵᱟᱹ᱾ ᱪᱮᱫ ᱱᱚᱰᱮ ᱠᱮᱢᱮᱨᱟ ᱪᱟᱞᱟᱜ ᱠᱟᱱᱟ ᱵᱟᱝ? ᱮᱱᱟ ᱢᱚᱡᱽ ᱛᱮ ᱟᱹᱨᱩᱵᱮᱢ᱾ ᱢᱚᱡᱽ ᱛᱮᱜᱮᱧ ᱟᱹᱨᱩᱵᱮ ᱠᱟᱱᱟ᱾ ᱟᱞᱮ ᱨᱮᱱ ᱡᱟᱶᱟᱭ ᱵᱟᱹᱵᱩ, ᱩᱱᱤ ᱫᱚ ᱫᱤᱱᱟᱹᱢ ᱦᱤᱞᱳᱜ ᱢᱚᱪᱟ ᱵᱟᱭ ᱥᱟᱵ ᱦᱚᱪᱚᱣᱟᱜᱼᱟ᱾ ᱛᱤᱦᱤᱧ ᱫᱚᱭ ᱥᱟᱵ ᱦᱚᱪᱚ ᱠᱟᱱᱟ᱾ ᱜᱟᱯᱟ ᱢᱮᱭᱟᱝ ᱫᱚ ᱵᱟᱭ ᱡᱚᱴᱮᱫ ᱦᱚᱪᱚᱣᱟᱜᱼᱟ ᱵᱟᱝ? ᱟᱨ ᱱᱤᱭᱟᱹ ᱯᱚᱨᱮ ᱫᱚ ᱪᱮᱫ? ᱮᱱᱟ ᱰᱚᱵᱚᱜ ᱡᱚᱦᱟᱨᱟᱭ ᱢᱮ, ᱟᱢ ᱛᱚ ᱯᱟᱜᱽᱞᱤ᱾ ᱯᱟᱜᱽᱞᱤ ᱠᱟᱱᱟᱢ, ᱯᱟᱜᱽᱞᱤ ᱛᱷᱚᱸᱫᱤ ᱵᱟᱭ ᱯᱟᱨᱚᱢᱮᱜᱼᱟ᱾ ᱧᱮᱞ ᱠᱮᱫᱟᱢ, ᱢᱟᱱᱮ ᱪᱚᱜ ᱢᱟᱧ ᱦᱤᱲᱤᱧ ᱠᱮᱫ᱾ ᱮᱱᱟ ᱢᱚᱡᱽ ᱛᱮ ᱪᱚᱜ ᱫᱚᱦᱲᱟᱭ ᱢᱮ, ᱪᱚᱜ ᱫᱚᱦᱲᱟᱭ ᱢᱮ᱾ ᱦᱟᱯᱮᱧ ᱪᱚᱜ ᱟᱭᱟ ᱦᱟᱸᱜ᱾ ᱵᱮᱥ ᱢᱟᱪᱷᱟ ᱜᱮ ᱜᱩᱲ ᱠᱚ ᱟᱡᱚᱭ ᱵᱮᱱ᱾ ᱵᱟᱵᱮᱱ ᱵᱟᱲᱟᱭ ᱠᱟᱱᱟ ᱵᱮᱥ ᱛᱮ᱾ ᱫᱚᱝ ᱫᱚ ᱛᱷᱚᱲᱟ ᱦᱚᱸ ᱵᱟᱝ ᱟᱡᱚ ᱞᱮᱫ ᱠᱚᱣᱟ, ᱚᱱᱟ ᱵᱚᱞᱚ᱾ ᱚᱱᱮ ᱛᱚ ᱢᱮᱱᱟᱢᱟ ᱛᱷᱚᱲᱟ ᱛᱷᱚᱲᱟ ᱧᱮᱞᱚᱜ ᱠᱟᱱᱟ᱾ ᱦᱟᱹᱱᱤ ᱤᱭᱟᱹ ᱞᱮᱠᱷᱟᱡ, ᱪᱮᱛᱟᱱ ᱧᱚᱜ ᱞᱮᱠᱷᱟᱡ᱾ ᱪᱟᱵᱟᱭᱮᱱᱟ ᱵᱷᱩᱜᱟᱹᱜ ᱛᱮ᱾ ᱤᱭᱟᱹ ᱞᱮᱱ ᱜᱮ, ᱵᱷᱟᱜᱟᱣ ᱞᱮᱱ ᱜᱮ᱾ ᱧᱮᱞᱚᱜ ᱠᱟᱱ ᱜᱮᱭᱟ ᱥᱮ ᱵᱮᱥ ᱫᱷᱟᱨᱟ ᱜᱮ? ᱚᱸᱰᱮ ᱠᱷᱚᱡ ᱢᱟ ᱦᱮᱸᱫᱮ ᱜᱮᱠᱤᱱ ᱧᱮᱞᱚᱜ ᱠᱟᱱ᱾ ᱵᱮᱥ ᱜᱮ ᱟᱡᱚᱭᱮᱫ ᱠᱤᱱᱟ᱾ ᱚᱱᱮ ᱚᱱᱟ᱾ ᱮᱱᱛᱮᱱ ᱠᱟᱛᱷᱟ ᱫᱚ ᱵᱟᱝ ᱠᱟᱱᱟ᱾ ᱠᱟᱹᱴᱤᱡ ᱪᱚᱜ ᱧᱚᱜ ᱠᱤᱱ ᱵᱮᱱ ᱥᱮ᱾ ᱪᱚᱜ ᱦᱚᱸ ᱵᱟᱝ ᱡᱩᱛᱩᱜ ᱠᱟᱱᱟ ᱵᱟᱝ, ᱚᱱᱮ ᱢᱟᱹᱲ ᱢᱮᱱᱟᱜ ᱫᱚ᱾ ᱛᱷᱚᱲᱟ ᱜᱟᱱ ᱞᱟᱦᱟ ᱥᱮᱫ ᱠᱷᱚᱡ ᱪᱚᱜ ᱟᱭ ᱢᱮ᱾ ᱪᱩᱞᱩ ᱧᱚᱜ ᱛᱟᱢ ᱢᱚᱪᱟ᱾ ᱮ, ᱟᱞᱚᱢ ᱞᱟᱸᱫᱟᱭᱟ ᱵᱟᱹᱵᱩ᱾ ᱟᱹᱰᱤ ᱥᱤᱵᱤᱞᱤᱧ ᱵᱩᱡᱷᱟᱹᱣ ᱠᱮᱫ᱾ ᱢᱤᱫ ᱟᱲᱮ ᱜᱮ ᱪᱚᱜ ᱟᱭᱟ᱾ ᱱᱩᱭᱴᱟᱜ ᱫᱚ ᱡᱟᱹᱥᱛᱤ ᱧᱚᱜ ᱜᱮ᱾ ᱱᱩᱭᱴᱟᱜ ᱫᱚ ᱡᱟᱹᱥᱛᱤ ᱧᱚᱜ ᱜᱮ᱾ ᱱᱩᱭᱴᱟᱜ ᱫᱚ ᱵᱟᱹᱧ ᱟᱡᱚᱭᱟ, ᱚᱱᱟ ᱯᱷᱟᱴᱟᱯᱷᱟᱴ ᱦᱩᱭ ᱵᱟᱲᱟ ᱜᱚᱫᱚᱜᱼᱟ᱾ ᱪᱮᱫᱟᱜ ᱟᱫᱚ? ᱚᱱᱠᱟ ᱫᱚ ᱵᱟᱝ ᱦᱩᱭᱩᱜᱼᱟ ᱛᱚ᱾ ᱵᱟᱝ, ᱯᱩᱨᱟᱹᱣ ᱠᱟᱜ ᱫᱚ᱾ ᱯᱩᱨᱟᱹᱣ ᱠᱟᱜ ᱯᱮ᱾ ᱛᱟᱦᱞᱮ ᱚᱱᱟ ᱠᱚᱲᱮᱭᱟᱜ ᱛᱮᱜᱮ? ᱠᱚᱲᱮᱭᱟᱜ ᱛᱮᱜᱮ᱾ ᱠᱚᱲᱮᱭᱟᱜ ᱵᱷᱟᱜᱽ ᱛᱮᱜᱮ᱾ ᱢᱟ ᱢᱟᱹᱭ, ᱟᱞᱚ ᱞᱟᱡᱟᱜ ᱢᱮ᱾ ᱟᱵᱚ ᱫᱚᱵᱚᱱ ᱵᱚᱭᱦᱟ ᱠᱟᱱᱟ᱾ ᱱᱩᱭ ᱫᱚ ᱤᱧ ᱨᱮᱱ ᱥᱮᱴ ᱠᱟᱱᱟᱭ᱾ ᱤᱧ ᱨᱮᱱ ᱥᱮᱴ ᱠᱟᱱ ᱫᱚᱭ᱾ ᱟᱢ ᱨᱮᱱ? ᱠᱷᱟᱡ ᱫᱚ᱾ ᱟᱞᱮ ᱨᱮᱱ ᱥᱮᱴ ᱠᱟᱱᱟᱭ, ᱱᱩᱭ ᱫᱚ ᱵᱮᱥ ᱫᱷᱟᱨᱟ ᱟᱡᱚᱭ ᱯᱮ᱾ ᱵᱚᱭᱦᱟ ᱢᱮ ᱢᱟᱹᱭ, ᱪᱚᱥᱢᱟ ᱚᱠᱟᱨᱮ ᱞᱟᱜᱟᱣ ᱠᱟᱫᱟ ᱢᱟᱹᱭ? ᱟᱨᱚ ᱞᱟᱹᱴᱩ ᱢᱳᱵᱟᱭᱤᱞ ᱛᱟᱭ ᱢᱟᱹᱭ, ᱟᱨ ᱦᱟᱱᱮ ᱛᱟᱭ ᱜᱟᱹᱰᱤ᱾ ᱠᱚᱥᱤᱜ ᱠᱟᱱᱟ ᱢᱟᱹᱭ? ᱠᱚᱥᱮ ᱠᱟᱱᱟ ᱥᱮ ᱵᱟᱝ? ᱠᱚᱥᱤᱜ ᱢᱮ ᱛᱷᱚᱲᱟ ᱜᱟᱱ ᱢᱟᱹᱭ᱾ ᱱᱚᱛᱮ ᱞᱟᱸᱫᱟᱭ ᱢᱮ ᱛᱷᱚᱲᱟ ᱜᱟᱱ ᱥᱮ᱾ ᱢᱩᱪᱠᱤ ᱦᱟᱹᱥᱤ᱾ ᱥᱟᱹᱨᱤ ᱜᱮ, ᱢᱟᱥᱮ᱾ ᱢᱟ, ᱢᱟ, ᱢᱟ᱾ ᱟᱢᱮᱢ ᱪᱚᱜ ᱟᱫᱮ ᱛᱮ ᱤᱧ ᱜᱮ ᱥᱤᱵᱤᱞᱤᱧ ᱵᱩᱡᱷᱟᱹᱣ ᱠᱮᱫ ᱫᱚ᱾ ᱱᱩᱠᱩ ᱫᱚ ᱜᱚᱜᱚ ᱛᱟᱠᱚ ᱠᱟᱱᱟ ᱠᱚ ᱡᱚᱛᱚ ᱦᱚᱲ, ᱟᱨ ᱟᱹᱰᱤ ᱥᱟᱺᱜᱤᱧ ᱠᱷᱚᱡ ᱵᱟᱹᱦᱩ ᱠᱩᱲᱤ ᱞᱮ ᱵᱟᱯᱞᱟ ᱟᱹᱜᱩ ᱠᱟᱫᱮᱭᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱱᱩᱠᱤᱱ, ᱱᱩᱭ ᱫᱚ ᱡᱟᱢᱟᱭ ᱠᱚᱲᱟ, ᱡᱟᱢᱟᱭ ᱫᱚ ᱵᱟᱹᱵᱩ ᱠᱚᱲᱟ ᱠᱟᱱᱟ, ᱟᱨ ᱱᱩᱭ ᱫᱚ ᱵᱟᱹᱦᱩ ᱠᱩᱲᱤ, ᱟᱨ ᱱᱩᱭ ᱫᱚ ᱥᱮᱸᱜᱟ ᱠᱩᱲᱤ᱾ ᱥᱮᱸᱫᱩᱨᱚᱜ ᱠᱟᱱᱟ ᱠᱚ ᱭᱟ᱾ ᱱᱤᱛᱚᱝ ᱫᱚ ᱢᱟᱨᱟᱝ ᱜᱮᱭ ᱥᱤᱸᱫᱩᱨᱮᱫ ᱠᱤᱱᱟ᱾ ᱢᱟᱨᱟᱝ ᱜᱟᱹᱭ᱾ ᱟᱹᱰᱤ ᱵᱮᱥ ᱫᱷᱟᱨᱟ ᱜᱮ ᱞᱟᱜᱟᱣ ᱠᱤᱱ ᱢᱮᱥᱮ᱾ ᱳᱭ ᱵᱟᱹᱵᱩ ᱫᱟ ᱵᱟᱹᱵᱩ᱾ ᱟᱨ ᱜᱟᱹᱰᱤ ᱠᱚ ᱦᱤᱡᱩᱜ ᱠᱟᱱ᱾ ᱞᱟᱸᱫᱟ ᱧᱚᱜ ᱮᱫ ᱛᱟᱞᱮᱭᱟᱭ ᱢᱟᱨᱟᱝ ᱫᱟᱫᱟ ᱫᱚ᱾ ᱟᱞᱮ ᱨᱮᱱ ᱢᱟᱨᱟᱝ ᱫᱟᱫᱟ ᱢᱤᱫᱴᱮᱱ ᱢᱮᱱᱟᱭ ᱛᱟᱞᱮ, ᱰᱚᱢ ᱠᱚᱲᱟ, ᱵᱟᱭ ᱧᱮᱧᱮᱞᱟ ᱡᱟᱹᱥᱛᱤ ᱫᱚ᱾ ᱦᱟᱹᱱᱤ ᱠᱚᱨᱮ ᱧᱮᱞᱮ ᱯᱮ, ᱚᱠᱟ ᱠᱚᱨᱮ ᱫᱟᱬᱟ ᱵᱟᱲᱟᱭ ᱠᱟᱱᱟ, ᱧᱮᱞᱮ ᱯᱮ, ᱰᱚᱢ ᱠᱚᱲᱟ ᱵᱟᱭ ᱧᱮᱧᱮᱞ ᱧᱚᱜᱼᱟ᱾ ᱚᱠᱟ ᱠᱚᱨᱮ ᱵᱚᱞᱚᱱᱟ? ᱚᱠᱟ ᱠᱚᱨᱮ ᱵᱚᱞᱚᱱᱟ ᱦᱟᱸᱜ, ᱵᱩᱡᱷᱟᱹᱣ ᱜᱮ ᱵᱟᱹᱧ ᱧᱟᱢᱮᱜᱼᱟ᱾ ᱚᱠᱟ ᱥᱮᱫ ᱪᱚᱭ ᱢᱚᱦᱰᱟᱣ ᱠᱟᱱᱟ, ᱰᱟᱦᱟᱨ ᱠᱚ ᱵᱟᱭ ᱧᱮᱞ ᱴᱷᱤᱠ ᱠᱟᱫᱟ ᱵᱮᱥ ᱫᱷᱟᱨᱟ, ᱚᱱᱟᱛᱮ ᱚᱠᱟ ᱥᱮᱫ ᱪᱚᱭ ᱢᱚᱦᱰᱟᱣ ᱠᱟᱱᱟ᱾ ᱢᱟᱹᱭ, ᱢᱟᱹᱭ, ᱫᱟᱥᱛᱟ, ᱢᱟᱹᱭ᱾ ᱦᱩᱭᱱᱟ? ᱮᱱᱟ ᱟᱢ ᱟᱫᱚ ᱥᱤᱸᱫᱩᱨ ᱢᱮ ᱚᱱᱟ ᱛᱮᱜᱮ᱾ ᱦᱮᱸ᱾ ᱥᱤᱸᱫᱩᱨ ᱛᱟᱨᱟ ᱢᱮ, ᱤᱧ ᱢᱚᱡᱽ ᱛᱮ ᱠᱮᱢᱮᱨᱟᱭ ᱢᱮ᱾ ᱛᱟᱭᱱᱟ ᱥᱤᱸᱫᱩᱨ ᱵᱟᱠᱚ ᱧᱮᱞ ᱧᱟᱢ ᱛᱤᱧ᱾ ᱴᱷᱤᱠ ᱜᱮᱭᱟ, ᱟᱹᱰᱤ ᱵᱮᱥ ᱫᱷᱟᱨᱟ᱾ ᱵᱚᱲᱫᱟ ᱢᱳᱵᱟᱭᱤᱞ ᱨᱮ ᱢᱚᱡᱽ ᱛᱮ ᱵᱟᱭ ᱧᱮᱞᱚᱜᱼᱟ᱾ ᱮᱱᱟ, ᱚᱱᱟ ᱵᱷᱩᱢᱩᱨ ᱫᱚ ᱧᱩᱨᱩᱜ᱾ ᱵᱟᱝ ᱜᱮ ᱧᱩᱨᱩᱜᱼᱟ ᱥᱮ, ᱚᱱᱟ ᱫᱚ ᱥᱴᱟᱭᱤᱞ ᱠᱟᱱᱟ᱾ ᱢᱟ ᱢᱟᱨᱟᱝ ᱜᱟᱹᱭ, ᱟᱵᱮᱱ ᱜᱮ ᱯᱷᱮᱰ ᱠᱟᱛᱟᱭ ᱵᱮᱱ᱾ ᱩᱱᱤ ᱡᱟᱢᱟᱭ ᱠᱚᱲᱟ ᱡᱩᱛ ᱛᱮ᱾ ᱫᱟᱫᱟ, ᱵᱮᱥ ᱫᱷᱟᱨᱟ ᱥᱟᱢᱟᱝ ᱥᱮᱫ ᱡᱩᱛ ᱛᱟᱭ ᱢᱮᱥᱮ, ᱵᱟᱠᱷᱟᱡ ᱵᱟᱭ ᱧᱮᱞᱟ, ᱮᱴᱟᱜ ᱮᱴᱟᱜ ᱠᱚᱨᱮ ᱥᱤᱸᱫᱩᱨᱟ ᱵᱟᱠᱷᱟᱡ᱾ ᱰᱚᱵᱚᱜ ᱡᱚᱦᱟᱨ ᱠᱟᱛᱮ ᱵᱷᱟᱜᱟᱣ ᱢᱮ᱾ ᱡᱚᱛᱚ ᱢᱤᱫ ᱥᱮᱫ ᱠᱚ ᱰᱚᱵᱚᱜ ᱤᱫᱤ᱾ ᱤᱱᱟᱹ ᱢᱚᱛᱚ ᱜᱮ ᱦᱟᱸᱜ᱾ ᱡᱚᱛᱚᱱᱟᱜ᱾ ᱢᱟ ᱛᱚᱵᱮ, ᱜᱷᱟᱱᱮ ᱜᱷᱟᱱᱮ ᱰᱚᱵᱚᱜ, ᱠᱷᱟᱞᱮ ᱰᱚᱵᱚᱜ, ᱰᱚᱵᱚᱜ ᱛᱮ ᱞᱚᱦᱚᱫ ᱪᱟᱵᱟ ᱠᱤᱫᱤᱧᱟ ᱠᱚ ᱢᱟ᱾ ᱮᱭ, ᱟᱢ ᱵᱟᱹᱜᱤ ᱧᱮᱞᱚᱜ ᱠᱟᱱᱟ᱾ ᱵᱮᱥ ᱜᱮ, ᱟᱹᱰᱤ ᱵᱮᱥ ᱵᱮᱱ ᱧᱮᱞᱚᱜ ᱠᱟᱱᱟ᱾ ᱱᱤᱛᱚᱜ ᱫᱚ ᱥᱮᱨᱮᱧ ᱮᱦᱚᱵ ᱜᱚᱫ ᱢᱮ᱾ ᱥᱮᱨᱮᱧ ᱵᱮᱱ ᱢᱤᱫᱴᱮᱱ ᱨᱟᱹᱥᱠᱟᱹ ᱛᱮ᱾ ᱵᱟᱹᱵᱩ ᱵᱚᱱ ᱟᱹᱜᱩ ᱟᱫᱮᱭᱟ, ᱫᱟᱫᱟ᱾ ᱦᱮᱸ, ᱫᱟᱫᱟ ᱵᱚᱱ ᱟᱹᱜᱩ ᱫᱮᱭᱟ ᱵᱟᱹᱦᱩ᱾ ᱥᱮᱨᱮᱧ ᱵᱮᱱ ᱢᱤᱫᱴᱮᱱ᱾ ᱥᱮᱨᱮᱧ ᱞᱮᱵᱮᱱ, ᱥᱮᱨᱮᱧ᱾ ᱵᱟᱵᱮᱱ ᱥᱮᱨᱮᱧᱮᱫ ᱫᱚ, ᱥᱮᱨᱮᱧ ᱵᱮᱱ ᱨᱟᱹᱥᱠᱟᱹ ᱛᱮ᱾ ᱦᱚᱯᱚᱱᱤᱡ ᱵᱟᱹᱵᱩ ᱵᱟᱹᱦᱩ ᱫᱚ ᱡᱚᱛᱚ ᱠᱩᱲᱤ ᱠᱷᱚᱱᱮ ᱱᱤᱪᱟᱹᱲ ᱜᱮ, ᱡᱚᱛᱚ, ᱥᱮᱫᱟᱭ ᱫᱚᱠᱚ ᱞᱟᱹᱭ ᱠᱮᱫᱟ, ᱡᱚᱛᱚ ᱠᱩᱲᱤ ᱠᱷᱚᱱᱮ ᱱᱤᱪᱟᱹᱲ ᱜᱮ, ᱡᱚᱛᱚ ᱠᱩᱲᱤ ᱜᱚᱲᱚᱣᱟᱭ ᱵᱮᱱ ᱥᱮ ᱟᱵᱮᱱ ᱦᱚᱸ᱾ ᱱᱤᱪᱟᱹᱲ ᱜᱮᱭᱟ᱾ ᱢᱟ ᱦᱟᱛᱚᱢ, ᱟᱵᱮᱱ ᱦᱚᱸ ᱠᱟᱹᱴᱤᱡ ᱜᱚᱲᱚ ᱠᱚ ᱵᱮᱱ ᱥᱮ᱾ ᱦᱚᱯᱚᱱ ᱵᱟᱹᱵᱩ ᱵᱟᱹᱦᱩ ᱫᱚ ᱡᱚᱛᱚ ᱠᱩᱲᱤ ᱠᱷᱚᱱᱮ ᱱᱤᱪᱟᱹᱲ ᱜᱮ, ᱡᱚᱛᱚ ᱠᱩᱲᱤ ᱠᱷᱚᱱᱮ ᱱᱤᱪᱟᱹᱲ ᱜᱮᱭᱟ᱾ ᱟᱨᱮ ᱮᱱᱛᱮ ᱠᱷᱚᱱᱤᱧ ᱠᱚᱭᱚᱜ ᱞᱮᱫᱟ, ᱥᱮᱱ ᱠᱟᱛᱮᱧ ᱧᱮᱞ ᱠᱮᱫᱮ, ᱦᱚᱯᱚᱱ ᱵᱟᱹᱵᱩ ᱵᱟᱹᱦᱩ ᱫᱚ ᱢᱟᱨᱟᱝ ᱯᱟᱯᱟᱲ ᱫᱟᱜ ᱯᱟᱴᱟᱫᱮᱭᱟ᱾ ᱡᱚᱛᱚ ᱠᱩᱲᱤ ᱠᱷᱚᱱᱮ ᱡᱚᱵᱚᱨ ᱜᱮ, ᱡᱚᱛᱚ ᱠᱩᱲᱤ ᱠᱷᱚᱱᱮ ᱡᱚᱵᱚᱨ ᱜᱮᱭᱟ᱾ ᱦᱤᱡᱩᱜ ᱯᱮᱭᱟ, ᱚᱠᱟ ᱠᱚᱨᱮ ᱢᱮᱱᱟᱜ ᱯᱮᱭᱟ? ᱱᱚᱛᱮ ᱜᱮ᱾ ᱚᱸᱰᱮ ᱯᱟᱹᱲᱪᱷᱟᱹ ᱴᱷᱮᱡ᱾ ᱟᱨᱮ ᱮᱱᱛᱮ ᱠᱷᱚᱱᱤᱧ ᱠᱚᱭᱚᱜ ᱞᱮᱫᱟ, ᱥᱮᱱ ᱠᱟᱛᱮ ᱧᱮᱞ ᱠᱮᱫᱮ, ᱦᱚᱯᱚᱱ ᱵᱟᱹᱵᱩ ᱵᱟᱹᱦᱩ ᱫᱚ ᱡᱚᱛᱚ ᱠᱩᱲᱤ ᱠᱷᱚᱱᱮ ᱡᱚᱵᱚᱨ ᱜᱮ,